ᱟᱨ ᱥᱟᱱᱛᱟᱲ ᱛᱮ ᱡᱩᱫᱤ ᱟᱢ ᱵᱟᱢ ᱡᱩᱢᱤᱫᱚᱜᱼᱟ, ᱤᱧ ᱢᱮᱛᱟᱜ ᱢᱮᱭᱟ, ᱟᱨ ᱵᱟᱢ ᱡᱩᱢᱤᱫ ᱫᱟᱲᱮᱭᱟᱜᱼᱟ, ᱵᱟᱢ ᱡᱩᱢᱤᱫ ᱫᱟᱲᱮᱭᱟᱜᱼᱟ ᱢᱮᱛᱟᱢ ᱠᱟᱹᱱᱟᱹᱧ᱾ ᱥᱟᱱᱟᱢ ᱟᱹᱫᱤᱵᱟᱹᱥᱤ ᱠᱚ ᱟᱢ ᱵᱟᱢ ᱟᱹᱜᱩ ᱫᱟᱲᱮᱭᱟᱠᱚᱣᱟ ᱢᱤᱫ ᱴᱷᱮᱱ᱾ ᱪᱮᱫᱟᱜ ᱮᱢ ᱟᱹᱜᱩ ᱠᱚᱣᱟ? ᱫᱚᱨᱠᱟᱨ ᱵᱟᱹᱱᱩᱜᱼᱟ᱾ ᱟᱢ ᱫᱚ ᱥᱟᱱᱛᱟᱲ ᱟᱢ ᱜᱮ ᱡᱩᱢᱤᱫᱚᱜ ᱢᱮ᱾ ᱦᱳᱭ, ᱚᱱᱟ ᱜᱮᱛᱚ ᱠᱟᱱᱟ᱾ ᱮᱨᱯᱚᱨᱮ ᱟᱸᱡᱚᱢ ᱢᱮ, ᱟᱢ ᱢᱤᱫ ᱫᱤᱱ ᱜᱟᱱ ᱠᱤ ᱟᱯᱮ ᱨᱟᱭᱵᱟᱨ ᱵᱮᱱᱟᱣ ᱠᱟᱛᱮ, ᱧᱮᱞ ᱧᱮᱯᱮᱞ ᱠᱟᱛᱮ, ᱥᱟᱨ ᱥᱟᱹᱜᱩᱱ ᱠᱟᱛᱮ, ᱥᱟᱥᱟᱝ ᱥᱩᱱᱩᱢ ᱚᱡᱚᱜ ᱠᱟᱛᱮ, ᱢᱟᱹᱡᱷᱤ ᱦᱟᱲᱟᱢ ᱜᱤᱨᱟᱹ ᱛᱚᱞ ᱠᱟᱛᱮ, ᱫᱤᱱ ᱜᱚᱱ ᱱᱮᱰᱟ ᱠᱟᱛᱮ, ᱦᱮᱸ? ᱚᱱᱠᱟ ᱠᱟᱛᱮ ᱟᱯᱮ ᱢᱤᱫᱴᱟᱝ ᱜᱟᱱ ᱪᱷᱟᱹᱛᱤᱠ ᱥᱟᱞᱟᱜ ᱮᱢ ᱵᱟᱯᱞᱟᱜ ᱠᱟᱱᱟ? ᱵᱟᱝ᱾ ᱢᱤᱫᱴᱟᱝ ᱜᱟᱱ ᱢᱩᱸᱰᱟᱹ ᱠᱩᱲᱤ ᱥᱟᱞᱟᱜ ᱚᱱᱠᱟ ᱠᱟᱛᱮᱢ ᱵᱟᱯᱞᱟᱜ ᱠᱟᱱᱟ? ᱵᱟᱝ, ᱵᱟᱝ᱾ ᱪᱮᱫᱟᱜ ᱵᱟᱢ ᱵᱟᱯᱞᱟᱜ? ᱭᱟ, ᱚᱱᱟ ᱢᱟᱱᱮ ᱜᱮᱛᱚ ᱟᱢ ᱫᱚᱢ ᱵᱷᱮᱜᱟᱨ ᱜᱮᱛᱚ᱾ ᱵᱟᱝ, ᱵᱟᱝ, ᱟᱫᱚ ᱟᱠᱚ ᱫᱚᱠᱚ ᱞᱟᱹᱭ ᱫᱚ, ᱟᱵᱚ ᱥᱟᱱᱛᱟᱲ ᱫᱚ ᱥᱟᱱᱛᱟᱲ ᱞᱮᱠᱟ ᱠᱚ ᱱᱤᱭᱚᱢ ᱫᱷᱚᱨᱚᱢ ᱟᱠᱚ, ᱟᱨ ᱢᱩᱸᱰᱟᱹ ᱫᱚ ᱢᱩᱸᱰᱟᱹ ᱞᱮᱠᱟ, ᱩᱨᱟᱹᱝ ᱫᱚ ᱩᱨᱟᱹᱝ ᱞᱮᱠᱟ, ᱟᱨ ᱠᱷᱟᱰᱭᱟ ᱫᱚ ᱠᱷᱟᱰᱭᱟ ᱞᱮᱠᱟ᱾ ᱟᱫᱚ ᱞᱟᱹᱭ ᱫᱟ, ᱫᱷᱚᱨᱚᱢ ᱫᱚ ᱥᱟᱨᱱᱟ ᱞᱮᱠᱷᱟᱱ ᱪᱮᱫ ᱪᱤᱠᱟᱹᱜᱼᱟ? ᱚᱥᱩᱵᱤᱫᱷᱟ ᱪᱮᱫ? ᱞᱟᱹᱭ ᱢᱮ ᱟᱢ᱾ ᱥᱟᱨᱱᱟ ᱫᱷᱚᱨᱚᱢ ᱞᱮᱠᱷᱟᱱ ᱪᱮᱫ ᱪᱤᱠᱟᱹᱜᱼᱟ? ᱚᱥᱩᱵᱤᱫᱷᱟ ᱪᱮᱫ ᱦᱩᱭᱩᱜᱼᱟ? ᱟᱸᱡᱚᱢ ᱢᱮ, ᱟᱯᱮᱭᱟᱜ ᱪᱮᱫ? ᱛᱟᱨ ᱢᱟᱱᱮ ᱟᱢ ᱫᱚ ᱫᱷᱚᱨᱢᱤᱭᱚ ᱨᱮᱣᱟᱡᱽ ᱥᱚᱢᱵᱚᱱᱫᱷᱮ ᱠᱳᱱᱳ ᱜᱮᱭᱟᱱ ᱵᱟᱹᱱᱩᱜ ᱛᱟᱢᱟ ᱟᱨ? ᱵᱟᱝ, ᱢᱮᱱᱟᱜ ᱛᱤᱧᱟᱹ᱾ ᱡᱩᱫᱤ ᱜᱮᱭᱟᱱ ᱢᱮᱱᱟᱜ ᱛᱟᱢ ᱠᱷᱟᱱ ᱫᱚ ᱚᱱᱟ ᱪᱮᱫᱟᱜ ᱮᱢ ᱞᱟᱹᱭ ᱫᱟᱭᱟ? ᱫᱷᱚᱨᱚᱢ ᱨᱮᱜᱮ ᱛᱚ ᱨᱮᱣᱟᱡᱽ ᱫᱚ ᱛᱟᱦᱮᱱᱟ, ᱨᱤᱛᱤ ᱫᱚ ᱛᱟᱦᱮᱱᱟ᱾ ᱵᱟᱝ, ᱟᱫᱚ ᱦᱳᱭ, ᱵᱟᱝ, ᱤᱧ ᱫᱚ ᱨᱤᱪᱩᱭᱮᱞᱥ ᱡᱟᱦᱟᱸ ᱠᱟᱱᱟ, ᱫᱷᱚᱨᱢᱤᱭᱚ ᱨᱤᱪᱩᱭᱮᱞᱥ, ᱦᱮᱸ? ᱟᱫᱚ ᱚᱱᱟ ᱜᱮ ᱡᱩᱫᱤᱢ ᱞᱟᱹᱭ ᱫᱟᱢ ᱦᱟᱱᱟ ᱦᱚᱸ ᱜᱟᱱᱚᱜᱼᱟ, ᱪᱤᱠᱟᱹᱛᱮ ᱜᱟᱱᱚᱜᱼᱟ? ᱛᱟᱦᱞᱮ ᱫᱷᱚᱨᱢᱟᱪᱚᱨᱚᱱ, ᱟᱸᱡᱚᱢ ᱢᱮ, ᱱᱚᱣᱟ ᱫᱚ ᱫᱷᱚᱨᱢᱟᱪᱚᱨᱚᱱ ᱠᱟᱱᱟ ᱛᱚ᱾ ᱡᱟᱦᱮᱨ ᱟᱭᱳ ᱦᱮᱲᱟᱜ ᱥᱤᱢ ᱵᱚᱱ ᱵᱚᱸᱜᱟ ᱟᱭ ᱠᱟᱱᱟ, ᱚᱱᱟ ᱫᱚ ᱫᱷᱚᱨᱢᱟᱪᱚᱨᱚᱱ ᱠᱟᱱᱟ᱾ ᱱᱟᱭᱠᱮ ᱦᱟᱲᱟᱢ ᱯᱟᱴᱮ ᱠᱟᱛᱮ ᱫᱩᱲᱩᱵ ᱠᱟᱛᱮ ᱟᱫᱣᱟ ᱦᱚᱞᱚᱝ ᱛᱮ ᱠᱷᱚᱲᱮ ᱵᱮᱱᱟᱣ, ᱱᱚᱣᱟ ᱫᱚ ᱨᱮᱣᱟᱡᱽ ᱠᱟᱱᱟ᱾ ᱵᱩᱡᱽ ᱠᱮᱫᱟᱢ? ᱱᱤᱨᱫᱤᱥᱴᱚ ᱫᱷᱚᱨᱚᱢ ᱨᱮᱱᱟᱜ ᱨᱮᱣᱟᱡᱽ ᱠᱟᱱᱟ, ᱡᱟᱦᱟᱸᱭ ᱛᱟᱦᱟᱸᱭᱟᱜ ᱫᱚ ᱵᱟᱝ ᱠᱟᱱᱟ᱾ ᱵᱟᱝ, ᱟᱫᱚ ᱞᱟᱹᱭ ᱫᱟ ᱥᱟᱨᱱᱟ ᱨᱮ ᱛᱟᱦᱮᱱ ᱢᱮ ᱟᱨ ᱟᱢᱟᱜ ᱨᱮᱣᱟᱡᱽ ᱟᱢ ᱠᱚᱨᱟᱣ ᱢᱮ, ᱢᱩᱰᱟᱹ ᱨᱮᱣᱟᱡᱽ ᱢᱩᱰᱟᱹᱭ ᱠᱚᱨᱟᱣ᱾ ᱚᱱᱟ ᱫᱚ ᱪᱤᱠᱟᱹᱛᱮ ᱦᱩᱭᱩᱜᱼᱟ? ᱚᱱᱟ ᱫᱚ ᱦᱩᱭᱩᱜᱼᱟ ᱠᱤ? ᱟᱫᱚ ᱚᱱᱠᱟ ᱤᱱᱟᱹ ᱛᱮᱜᱮ ᱛᱚ ᱯᱟᱹᱭᱞᱟᱹ ᱨᱮᱜᱮ ᱞᱟᱹᱭ ᱫᱚᱨᱠᱟᱨ, ᱱᱚᱣᱟ ᱫᱚ ᱢᱟᱱᱟᱣ ᱨᱮ ᱫᱷᱚᱨᱚᱢ ᱥᱮ ᱚᱞ ᱨᱮ ᱫᱷᱚᱨᱚᱢ ᱭᱟ? ᱵᱟᱝ, ᱵᱟᱝ, ᱟᱢ ᱫᱚ ᱟᱸᱡᱚᱢ ᱢᱮ, ᱟᱢ ᱡᱩᱫᱤ ᱚᱱᱟᱢ ᱢᱟᱱᱟᱣᱮᱫ ᱠᱷᱟᱱ, ᱛᱟᱦᱚᱞᱮ ᱛᱚ ᱟᱢ ᱫᱚ ᱢᱟᱱᱮ ᱱᱚᱰᱮ ᱦᱤᱡᱩᱜ ᱫᱚᱨᱠᱟᱨ ᱟᱢ᱾ ᱟᱨ ᱟᱢ ᱡᱩᱫᱤ ᱤᱧᱟᱹᱜ ᱡᱚᱛᱚ ᱠᱤᱪᱷᱩᱢ ᱦᱟᱛᱟᱣ ᱠᱟᱛᱮ ᱟᱢ ᱠᱟᱨᱵᱟᱨᱮᱫ ᱠᱷᱟᱱ, ᱚᱸᱰᱮ ᱫᱚ ᱟᱢ ᱦᱟᱭᱡᱟᱠᱤᱝ ᱠᱟᱱᱟᱢ ᱟᱢ᱾ ᱪᱮᱫ ᱢᱮᱱᱟᱜ ᱛᱟᱢᱟ ᱟᱢᱟᱜ? ᱱᱩᱠᱩ ᱫᱚ ᱵᱟᱹᱱᱩᱜ ᱛᱟᱠᱚ ᱠᱷᱟᱱ ᱟᱫᱚ ᱠᱚ ᱞᱟᱹᱭ ᱫᱟ, "ᱱᱚᱜᱼᱚ ᱱᱚᱣᱟ ᱛᱟᱞᱮ᱾" ᱛᱟᱭ ᱛᱚ? ᱞᱟᱹᱭ ᱫᱟᱲᱮᱭᱟᱜᱼᱟ ᱠᱚ, ᱟᱠᱚᱣᱟᱜ ᱯᱟᱨᱥᱚᱱᱟᱞ ᱠᱚ ᱞᱟᱹᱭ ᱛᱟᱠᱚ ᱢᱟ᱾ ᱞᱟᱹᱭ ᱵᱮᱞᱟ ᱨᱮᱫᱚ ᱵᱟᱢ ᱞᱟᱹᱭ ᱫᱟᱲᱮᱭᱟᱜᱼᱟ᱾ ᱟᱫᱚ ᱞᱟᱹᱭ ᱫᱟᱭ, ᱟᱢ ᱵᱷᱟᱨᱚᱛ ᱫᱤᱥᱚᱢ ᱨᱮ ᱡᱩᱢᱤᱫᱚᱜ ᱦᱩᱭᱩᱜ ᱠᱷᱟᱱ ᱫᱚ ᱟᱹᱫᱤᱵᱟᱹᱥᱤ ᱛᱮᱜᱮ ᱡᱩᱢᱤᱫᱚᱜ ᱦᱩᱭᱩᱜ ᱛᱟᱢᱟ᱾ ᱦᱮᱸ? ᱟᱹᱫᱤᱵᱟᱹᱥᱤ ᱫᱚ ᱟᱢ ᱵᱟᱲᱟᱭᱟᱢ ᱱᱚᱣᱟ ᱫᱤᱥᱚᱢ ᱨᱮᱱ ᱟᱢ ᱟᱹᱫᱤᱵᱟᱹᱥᱤ ᱠᱟᱱᱟᱢ? ᱟᱹᱫᱤᱵᱟᱹᱥᱤ ᱨᱮᱱᱟᱜ ᱢᱚᱛᱞᱚᱵ ᱪᱮᱫ? ᱛᱩᱲᱩᱠ ᱡᱟᱦᱟᱸ ᱫᱤᱥᱚᱢ ᱨᱮᱱ ᱯᱳᱭᱞᱳ ᱠᱷᱚᱱᱟᱜ ᱢᱮᱱᱟᱭ, ᱩᱱᱤ ᱫᱚ ᱛᱩᱲᱩᱠ, ᱚᱱᱟ ᱫᱤᱥᱚᱢ ᱨᱮᱱ ᱟᱹᱫᱤᱵᱟᱹᱥᱤ ᱠᱟᱱᱟᱭ᱾ ᱛᱩᱲᱩᱠ ᱟᱹᱫᱤᱵᱟᱹᱥᱤ ᱵᱟᱢ ᱞᱟᱹᱭ ᱫᱟᱲᱮᱭᱟᱠᱚᱣᱟ? ᱛᱟᱦᱚᱞᱮ ᱛᱚ ᱛᱩᱲᱩᱠ ᱦᱚᱸ ᱟᱹᱫᱤᱵᱟᱹᱥᱤ ᱠᱟᱱᱟ ᱠᱚ᱾ ᱦᱳᱭ᱾ ᱛᱩᱲᱩᱠ ᱡᱩᱫᱤ ᱯᱳᱭᱞᱳ ᱨᱮ ᱦᱤᱡᱩᱜᱼᱟᱭ᱾ ᱦᱳᱭ ᱛᱚ᱾ ᱟᱹᱫᱤᱵᱟᱹᱥᱤ ᱫᱚ ᱟᱵᱚᱱᱟᱜ ᱥᱴᱮᱴᱟᱥ ᱫᱚ ᱵᱟᱝ ᱠᱟᱱᱟ, ᱟᱵᱚᱱᱟᱜ ᱥᱴᱮᱴᱟᱥ ᱫᱚ ᱟᱹᱫᱤᱢ ᱠᱟᱱᱟ᱾ ᱟᱪᱪᱷᱟ᱾ ᱵᱩᱡᱽ ᱠᱮᱫᱟᱢ? ᱚᱱᱟ ᱟᱹᱫᱤᱢ ᱥᱴᱮᱴᱟᱥ ᱜᱮ UN ᱦᱚᱸᱭ ᱜᱷᱳᱥᱚᱱᱟ ᱠᱟᱫᱟ ᱤᱱᱰᱤᱡᱤᱱᱟᱥ ᱯᱤᱯᱚᱞ ᱦᱤᱥᱟᱹᱵ ᱛᱮ᱾ ᱪᱮᱫ ᱮᱢ ᱟᱹᱫᱤᱵᱟᱹᱥᱤ, ᱟᱹᱫᱤᱵᱟᱹᱥᱤ? ᱞᱟᱹᱭ ᱢᱮ ᱟᱹᱫᱤᱢ ᱠᱟᱹᱱᱟᱹᱧ᱾ ᱟᱹᱫᱤᱢ ᱞᱟᱹᱭ ᱞᱮᱠᱷᱟᱱ ᱥᱮ ᱟᱢ ᱟᱹᱫᱤᱵᱟᱹᱥᱤ ᱠᱟᱱᱟᱢ, ᱟᱹᱫᱤᱵᱟᱹᱥᱤ ᱠᱷᱚᱱᱟᱜ ᱟᱹᱰᱤ ᱪᱮᱛᱟᱱ ᱨᱮ᱾ ᱡᱚᱛᱚ ᱱᱤᱛᱚᱜ ᱢᱟ ᱢᱟᱱᱮ ᱵᱨᱤᱦᱚᱛᱛᱚᱢ ᱟᱹᱫᱤᱵᱟᱹᱥᱤ ᱥᱟᱢᱟᱡᱤᱠ ᱥᱚᱝᱜᱚᱴᱷᱚᱱ ᱠᱚ ᱞᱟᱹᱭ᱾ ᱟᱫᱚ ᱠᱷᱮᱯᱟ ᱫᱮᱭᱟ ᱟᱢ ᱫᱚ, ᱟᱹᱰᱤ ᱠᱤᱪᱷᱩ ᱜᱮᱢ ᱞᱟᱹᱭᱟ ᱟᱢ᱾ ᱦᱮᱸ? ᱟᱸᱡᱚᱢ ᱢᱮ, ᱤᱧ ᱟᱹᱫᱤᱢ ᱞᱟᱹᱭ, ᱟᱹᱫᱤᱵᱟᱹᱥᱤ ᱥᱟᱢᱟᱡᱤᱠ ᱥᱚᱝᱜᱚᱴᱷᱚᱱ ᱢᱮᱱᱟᱜ ᱥᱮ ᱵᱟᱝ? ᱟᱹᱫᱤᱵᱟᱹᱥᱤ ᱞᱟᱹᱭᱛᱮ ᱤᱧ ᱡᱩᱫᱤ, ᱟᱹᱫᱤᱢ ᱞᱟᱹᱭᱛᱮ ᱤᱧ ᱡᱩᱫᱤ ᱠᱚ ᱞᱟᱹᱭᱟ ᱱᱩᱭ ᱵᱮᱨᱮᱞ ᱡᱤᱞ ᱡᱚᱢ ᱦᱚᱲ ᱠᱟᱱᱟᱭ, that is my, ᱚᱱᱟ ᱜᱮ ᱛᱤᱧ ᱜᱚᱨᱚᱵᱽ᱾ ᱵᱩᱡᱷᱟᱹᱣ ᱠᱮᱫᱟ? ᱢᱟᱥᱮ ᱞᱟᱹᱭ ᱢᱮ, ᱱᱤᱛᱚᱜ ᱦᱚᱲ ᱫᱚ ᱵᱮᱨᱮᱞ ᱡᱤᱞ ᱫᱚ ᱵᱟᱠᱚ ᱡᱚᱢᱟ, ᱦᱟᱱᱮ ᱩᱱᱠᱩ ᱠᱚ ᱡᱚᱢ ᱞᱮᱫ ᱛᱟᱦᱮᱱᱟ᱾ ᱵᱩᱡᱽ ᱠᱮᱫᱟᱢ? ᱚᱱᱟ ᱟᱭᱰᱮᱱᱴᱤᱴᱤ ᱤᱧ ᱴᱷᱮᱱ ᱢᱮᱱᱟᱜᱼᱟ᱾ ᱟᱫᱚ ᱚᱱᱟᱴᱟᱜ ᱫᱚ ᱵᱟᱝ ᱞᱟᱹᱭ ᱠᱟᱛᱮ ᱦᱟᱱᱟ ᱱᱟᱣᱟ ᱦᱟᱱᱟᱢ ᱫᱚᱢᱮᱢ ᱞᱟᱹᱭ ᱞᱟᱹᱭ ᱛᱮᱢ ᱜᱚᱨᱚᱵᱚᱜ ᱠᱟᱱᱟ᱾ ᱟᱨ ᱡᱚᱛᱚ ᱜᱮᱠᱚ ᱞᱟᱹᱭ, "ᱮᱭᱟ, ᱩᱱᱤ ᱫᱚ ᱪᱮᱫ, ᱩᱱᱤ ᱫᱚ ᱢᱳᱦᱚᱱ ᱵᱷᱟᱜᱚᱵᱚᱛ ᱦᱚᱸᱭ ᱞᱟᱹᱭ ᱠᱟᱱᱟ, ᱤᱧ ᱦᱚᱸ ᱟᱹᱫᱤᱵᱟᱹᱥᱤ ᱠᱟᱱᱟ᱾" ᱟᱢ ᱵᱟᱛᱟᱣᱟ ᱥᱮ ᱪᱮᱫ? ᱦᱮᱸ? ᱢᱳᱦᱚᱱ ᱵᱷᱟᱜᱚᱵᱚᱛ ᱞᱟᱹᱭ ᱫᱟ, "ᱟᱞᱮ ᱟᱹᱫᱤᱵᱟᱹᱥᱤ ᱠᱟᱱᱟ᱾" ᱟᱢ ᱵᱟᱛᱟᱣᱟ ᱥᱮ ᱪᱮᱫ? ᱟᱫᱚ ᱩᱱᱠᱩᱣᱟᱜ ᱠᱟᱛᱷᱟ ᱞᱮᱠᱟ ᱛᱮᱫᱚ ᱟᱢ ᱫᱚ ᱵᱟᱛᱟᱣ ᱜᱮ ᱦᱩᱭᱩᱜ ᱠᱟᱱ ᱛᱟᱢᱟ᱾ ᱦᱮᱸ? ᱵᱟᱛᱟᱣ ᱜᱮ ᱦᱩᱭᱩᱜ ᱛᱟᱢᱟ᱾ ᱭᱟ, ᱚᱱᱠᱟ ᱢᱟᱛᱚ ᱫᱚᱢᱮ ᱠᱚ ᱞᱟᱹᱭᱟ᱾ ᱯᱚᱨᱚᱵᱽ ᱢᱟᱱᱮ ᱱᱤᱛᱚᱜ ᱫᱚ ᱟᱵᱚᱨᱮᱱ ᱦᱚᱲ ᱦᱚᱸᱛᱚ ᱥᱟᱱᱛᱟᱲ ᱟᱢ ᱞᱟᱹᱭ ᱫᱟᱢ ᱢᱤᱫ ᱴᱩᱠᱩᱡ ᱫᱟᱠᱟᱧ ᱡᱚᱢᱟ, ᱟᱨ ᱱᱚᱰᱮ ᱦᱮᱡ ᱠᱟᱛᱮ ᱢᱤᱫ ᱛᱷᱟᱹᱨᱤ ᱡᱚᱢ ᱛᱮᱢ ᱯᱮᱠᱮ ᱯᱮᱠᱮᱭᱮᱱᱟ᱾ ᱯᱮᱠᱮ ᱯᱮᱠᱮᱭᱮᱱᱟ᱾ ᱥᱟᱱᱛᱟᱲ ᱟᱨ ᱦᱚᱲ ᱟᱸᱡᱚᱢ ᱢᱮ, ᱦᱚᱲ ᱚᱱᱟ ᱫᱚᱠᱚ ᱧᱮᱞ ᱢᱮᱭᱟ ᱛᱚᱭᱟ, ᱟᱢ ᱜᱟᱱ ᱫᱟᱢ ᱥᱮ ᱵᱟᱢ ᱜᱟᱱ ᱫᱟ᱾ ᱟᱢ ᱞᱟᱹᱭ ᱠᱮᱫᱟ, ᱤᱧ ᱫᱟᱲᱮᱭᱟᱜᱼᱟ, ᱤᱧ ᱚᱱᱟ ᱵᱟᱛᱟᱣ ᱜᱚᱫ ᱛᱟᱢᱟ ᱠᱚ ᱥᱮ ᱦᱚᱲ? ᱡᱚᱢ ᱠᱟᱛᱮ ᱠᱚ ᱧᱮᱞ ᱛᱟᱢᱟ ᱛᱚ᱾ ᱚᱱᱟ ᱫᱚ ᱵᱟᱝ ᱪᱟᱞᱟᱜᱼᱟ᱾ ᱟᱵᱚᱨᱮᱱ ᱦᱚᱲ ᱫᱚ ᱱᱤᱛᱚᱜ ᱫᱚ ᱢᱟᱱᱮ ᱟᱠᱚ ᱫᱚ ᱢᱟᱱᱮ ᱟᱹᱫᱤᱵᱟᱹᱥᱤ ᱞᱟᱹᱭ ᱛᱮᱜᱮ ᱛᱚ ᱜᱚᱨᱚᱵ ᱠᱚ ᱟᱹᱭᱠᱟᱹᱣ ᱮᱫᱟ᱾ ᱟᱫᱚ ᱚᱱᱠᱟ ᱫᱚ ᱪᱮᱫᱟᱜ ᱵᱟᱠᱚ ᱜᱚᱨᱚᱵᱟ? ᱜᱚᱨᱚᱵ ᱜᱮᱭᱟᱭ᱾ ᱨᱚᱝᱜᱤᱱ ᱡᱤᱱᱤᱥ ᱨᱮᱫᱚ ᱥᱚᱵ ᱥᱚᱢᱚᱭ ᱠᱚ ᱤᱭᱟᱹᱜᱼᱟ᱾ ᱦᱚᱲ ᱵᱟᱲᱟᱭ ᱜᱮᱭᱟ ᱠᱚ, ᱯᱟᱹᱣᱨᱟᱹ ᱫᱚ ᱢᱟᱱᱮ ᱵᱩᱵᱩᱞᱟ, ᱢᱟᱛᱟᱞᱟ, ᱜᱚᱜᱚᱡᱟ, ᱟᱹᱰᱤ ᱨᱚᱠᱚᱢ ᱵᱮᱯᱟᱨ᱾ ᱞᱟᱡ ᱰᱮᱵ ᱰᱮᱵᱮ ᱪᱟᱵᱟᱜ ᱠᱟᱱ ᱛᱟᱦᱮᱱᱟ, ᱧᱩᱧᱩ ᱫᱚ ᱵᱟᱢ ᱵᱟᱹᱜᱤ ᱠᱟᱱᱟ᱾ ᱪᱤᱠᱟᱹ ᱢᱤᱭᱟᱹᱧ ᱢᱟᱥᱮ ᱞᱟᱹᱭ ᱢᱮ ᱟᱢ ᱫᱚ? ᱟᱨᱮᱢ ᱞᱟᱹᱭᱫᱟ ᱫᱚᱢᱮ ᱡᱩᱛ ᱵᱩᱡᱷᱟᱹᱜ ᱠᱟᱱᱟ᱾ ᱟᱨ ᱫᱚᱢᱮ ᱡᱩᱛ ᱵᱩᱡᱷᱟᱹᱜ ᱠᱟᱱᱟ᱾ ᱟᱯᱮ ᱥᱟᱨᱱᱟ ᱪᱮᱫᱟᱜ ᱵᱟᱯᱮ ᱵᱟᱛᱟᱣᱟ? ᱞᱟᱹᱭ ᱫᱟᱹᱧ ᱢᱟ, ᱪᱮᱫᱟᱜ ᱠᱚ ᱵᱟᱛᱟᱣᱟ? ᱪᱮᱫᱟᱜ ᱠᱚ ᱵᱟᱛᱟᱣᱟ? ᱚᱱᱟ ᱠᱤ ᱡᱩᱠᱛᱤᱥᱤᱞ ᱠᱟᱱᱟ? ᱡᱩᱠᱛᱤᱡᱩᱠᱛᱚ ᱠᱟᱱᱟ? ᱡᱩᱠᱛᱤᱡᱩᱠᱛᱚ ᱠᱟᱱᱟ? ᱪᱮᱫᱟᱜ ᱦᱚᱲ ᱠᱚ, ᱢᱤᱫᱴᱟᱝ ᱥᱚᱢᱯᱨᱚᱫᱟᱭ ᱚᱞᱨᱮᱰᱤ ᱠᱚ ᱫᱟᱹᱵᱤᱭᱮᱫᱟ ᱡᱮ ᱱᱚᱣᱟ ᱫᱚ ᱟᱞᱮᱭᱟᱜ ᱠᱟᱱᱟ, ᱥᱮ ᱵᱟᱠᱚ ᱫᱟᱹᱵᱤᱭᱮᱫᱟ? ᱢᱤᱫ ᱜᱳᱥᱴᱤ ᱦᱚᱲ ᱚᱞᱨᱮᱰᱤ ᱛᱚ ᱚᱱᱟ ᱫᱚ ᱟᱠᱚᱣᱟᱜ ᱞᱮᱠᱟ ᱠᱟᱛᱮ ᱠᱚ ᱫᱟᱹᱵᱤᱭᱮᱫᱟ᱾ ᱩᱱᱠᱩ ᱫᱚᱠᱚ ᱥᱟᱱᱛᱟᱲ ᱵᱟᱝ ᱠᱟᱱᱟ᱾ ᱵᱩᱡᱽ ᱫᱟᱢ? ᱵᱟᱝ, ᱡᱟᱦᱟᱸ ᱥᱟᱨᱱᱟ ᱛᱚ᱾ ᱦᱳᱭ᱾ ᱥᱟᱨᱱᱟ ᱦᱳᱭ, ᱮᱴᱟᱜ ᱚᱞᱨᱮᱰᱤ ᱢᱤᱫᱴᱟᱝ ᱟᱫᱟᱨᱥ ᱥᱚᱢᱯᱨᱚᱫᱟᱭ ᱠᱚ ᱫᱟᱹᱵᱤᱭᱮᱫᱟ᱾ ᱢᱟᱱᱮ ᱥᱟᱱᱛᱟᱲ ᱵᱟᱫ ᱛᱮ ᱟᱫᱟᱨᱥ ᱫᱚᱠᱚ ᱫᱟᱹᱵᱤ ᱠᱮᱫᱟ᱾ ᱦᱮᱸ᱾ ᱫᱟᱹᱵᱤ ᱠᱮᱫᱟ ᱠᱚ᱾ ᱦᱮᱸ᱾ ᱩᱱᱠᱩᱣᱟᱜ ᱠᱟᱞᱪᱟᱨ ᱨᱮᱱᱟᱜ ᱢᱤᱫᱴᱟᱝ ᱵᱚᱸᱜᱟ ᱵᱩᱨᱩ ᱨᱮᱱᱟᱜ ᱢᱤᱫᱴᱟᱝ ᱱᱤᱭᱚᱢ ᱠᱟᱹᱱᱩᱱ ᱥᱮ ᱢᱤᱫᱴᱟᱝ ᱥᱛᱷᱟᱱ ᱦᱚᱸ ᱛᱟᱦᱮᱱ ᱛᱟᱠᱚᱣᱟ᱾ ᱪᱮᱫ ᱠᱚ ᱩᱫᱩᱜ ᱠᱟᱫᱟ ᱤᱧ ᱫᱚ ᱵᱟᱹᱧ ᱵᱟᱲᱟᱭᱟ᱾ ᱤᱧ ᱫᱚ ᱱᱤᱭᱟᱹ ᱴᱩᱠᱩᱧ ᱞᱟᱹᱭᱫᱟ, ᱩᱱᱠᱩ ᱫᱚ ᱡᱟᱦᱮᱨ ᱵᱚᱸᱜᱟ ᱥᱟᱱᱛᱟᱲ ᱫᱚᱠᱚ ᱵᱟᱝ ᱠᱟᱱᱟ᱾ ᱟᱫᱚ ᱱᱚᱰᱮ ᱜᱮᱛᱚ ᱩᱱᱠᱩᱣᱟᱜ ᱠᱟᱛᱷᱟ ᱫᱚ ᱦᱩᱭᱩᱜ ᱠᱟᱱᱟ, ᱩᱱᱠᱩ ᱡᱟᱦᱮᱨ ᱵᱚᱸᱜᱟ ᱵᱟᱝ ᱠᱟᱛᱮ ᱨᱮᱦᱚᱸ ᱩᱱᱠᱩᱣᱟᱜ ᱠᱟᱛᱷᱟ ᱦᱩᱭᱩᱜ ᱠᱟᱱᱟ, ᱟᱸᱡᱚᱢ ᱢᱮ, ᱡᱟᱦᱟᱸᱭ ᱮᱴᱟᱜ ᱜᱳᱥᱴᱤ, ᱥᱟᱱᱛᱟᱲ ᱵᱟᱫ ᱛᱮ ᱮᱴᱟᱜ ᱜᱳᱥᱴᱤ ᱡᱟᱦᱟᱸᱭ ᱠᱚ ᱞᱟᱹᱞᱟᱹᱭ ᱠᱟᱱᱟ, ᱟᱞᱮᱭᱟᱜ ᱫᱚ ᱱᱚᱣᱟ ᱛᱟᱞᱮ ᱫᱷᱚᱨᱚᱢ, ᱴᱷᱤᱠ ᱟᱪᱷᱮ? ᱩᱱᱠᱩ ᱫᱚᱧ ᱞᱟᱹᱭᱟᱢ ᱠᱟᱱᱟ, ᱡᱟᱦᱮᱨ ᱵᱚᱸᱜᱟ ᱥᱟᱱᱛᱟᱲ ᱫᱚᱠᱚ ᱵᱟᱝ ᱠᱟᱱᱟ᱾ ᱦᱳᱭ, ᱵᱟᱝ ᱠᱟᱱᱟ᱾ ᱟᱢᱟᱜ ᱫᱚ ᱤᱭᱩᱱᱤᱠ ᱟᱭᱰᱮᱱᱴᱤᱴᱤ ᱢᱮᱱᱟᱜ ᱛᱟᱢ ᱫᱚ, ᱴᱷᱟᱢ ᱴᱷᱟᱢ ᱟᱭᱰᱮᱱᱴᱤᱴᱤ ᱢᱮᱱᱟᱜ ᱛᱟᱢ ᱫᱚ ᱡᱟᱦᱮᱨ ᱵᱚᱸᱜᱟ ᱥᱟᱱᱛᱟᱲ ᱫᱚ᱾ ᱵᱩᱡᱽ ᱫᱟᱢ? ᱦᱮᱸ? ᱟᱨ ᱱᱚᱣᱟ ᱠᱷᱚᱱᱟᱜ ᱟᱨ ᱪᱮᱫ ᱟᱢ ᱫᱚ ᱪᱮᱫ ᱦᱟᱱᱟ ᱱᱟᱣᱟ ᱛᱮ ᱩᱫᱩᱜᱚᱜ ᱥᱟᱱᱟᱭᱮᱫ ᱢᱮᱭᱟ? ᱯᱨᱚᱠᱨᱤᱛᱤ ᱠᱟᱛᱷᱟ ᱜᱮ ᱡᱩᱫᱤ ᱥᱟᱱᱛᱟᱲᱤ ᱠᱟᱛᱷᱟ ᱵᱟᱝ ᱠᱟᱱᱟ, ᱟᱢ ᱞᱟᱹᱭ ᱫᱟ ᱯᱨᱚᱠᱨᱤᱛᱤ ᱯᱩᱡᱟᱹ ᱨᱮ ᱠᱟᱹᱱᱟᱹᱧ, ᱯᱨᱚᱠᱨᱤᱛᱤ ᱨᱮᱱᱟᱜ ᱥᱟᱱᱛᱟᱲᱤ ᱞᱟᱹᱭ ᱢᱮ, ᱚᱱᱟ ᱥᱟᱱᱛᱟᱲᱤ ᱠᱟᱛᱮ ᱢᱟ ᱵᱩᱡᱷᱟᱹᱣᱤᱧ ᱢᱮᱥᱮ ᱢᱟ᱾ ᱵᱟᱝ, ᱚᱱᱟ ᱫᱚ ᱮᱠᱫᱚᱢ ᱢᱟᱱᱮ ᱟᱫᱚ ᱯᱨᱚᱠᱨᱤᱛᱤ ᱯᱩᱡᱟᱹ ᱨᱮᱫᱚ ᱟᱢ ᱫᱚ ᱟᱨᱮ, ᱡᱟᱦᱮᱨ ᱥᱚᱢᱵᱚᱱᱫᱷᱮ ᱜᱮᱭᱟᱱ ᱜᱮ ᱵᱟᱹᱱᱩᱜ ᱛᱟᱠᱚᱣᱟ ᱩᱱᱠᱩ ᱦᱚᱲᱟᱜ᱾ ᱡᱟᱦᱮᱨ ᱵᱚᱸᱜᱟ ᱥᱟᱱᱛᱟᱲ ᱫᱚ ᱡᱟᱭ ᱜᱚᱸᱥᱟᱭ ᱫᱷᱤᱨᱤ ᱜᱷᱩᱴᱩ ᱡᱟᱦᱮᱨ ᱢᱟ ᱢᱮᱱᱟᱜᱼᱟ ᱥᱮ? ᱡᱟᱦᱮᱨ ᱢᱟ ᱡᱟᱦᱮᱨᱟ ᱡᱟᱭ ᱜᱚᱸᱥᱟᱭ ᱫᱟᱨᱮ ᱥᱟᱨᱡᱚᱢ ᱡᱟᱦᱮᱨᱟ ᱢᱮᱱᱟᱜᱼᱟ ᱥᱮ ᱵᱟᱹᱱᱩᱜᱼᱟ?